ᱟᱢ ᱥᱟᱶ ᱧᱟᱯᱟᱢᱚᱜ ᱞᱟᱹᱜᱤᱫ ᱟᱢᱟᱜ ᱫᱩᱞᱟᱹᱲ ᱧᱟᱢ ᱠᱷᱟᱹᱛᱤᱨ ᱵᱟᱝᱜᱟᱞ ᱵᱤᱦᱟᱨ ᱜᱚᱴᱟ ᱠᱩᱲᱤᱧ ᱫᱟᱬᱟ ᱠᱮᱫᱟ᱾ ᱟᱢ ᱥᱟᱶ ᱧᱟᱯᱟᱢᱚᱜ ᱞᱟᱹᱜᱤᱫ ᱟᱢᱟᱜ ᱫᱩᱞᱟᱹᱲ ᱧᱟᱢ ᱠᱷᱟᱹᱛᱤᱨ ᱵᱟᱝᱜᱟᱞ ᱵᱤᱦᱟᱨ ᱜᱚᱴᱟ ᱠᱩᱲᱤᱧ ᱫᱟᱬᱟ ᱠᱮᱫᱟ᱾ ᱢᱟᱥᱮ ᱫᱤᱥᱟᱹᱭ ᱢᱮ ᱠᱩᱲᱤ ᱯᱟᱛᱟ ᱢᱮᱞᱟ ᱟᱪᱠᱟ ᱛᱟᱹᱠᱤ ᱵᱮᱸᱜᱮ ᱧᱟᱯᱟᱢ ᱡᱤᱣᱤ ᱦᱚᱸ ᱡᱤᱣᱤ ᱠᱩᱲᱤ ᱛᱚᱞᱮᱱ ᱛᱤᱧ ᱢᱚᱱᱮ ᱦᱚᱸ ᱢᱚᱱᱮ ᱠᱩᱲᱤ ᱵᱟᱡᱟ ᱠᱟᱱ ᱛᱤᱧ᱾ ᱯᱷᱤᱞᱢ ᱨᱮ ᱡᱟᱦᱟᱸᱭ ᱦᱤᱨᱳ ᱞᱮ ᱛᱟᱦᱮᱱᱟ ᱠᱚ, ᱩᱱᱠᱩ ᱫᱚ ᱠᱟᱱᱟ ᱠᱚ ᱟᱠᱷᱤᱞ ᱢᱩᱨᱢᱩ ᱟᱨ ᱟᱥᱟ ᱢᱟᱨᱰᱤ᱾ ᱱᱩᱠᱤᱱ ᱜᱮ ᱵᱟᱱᱟᱨ ᱛᱮ ᱦᱤᱨᱳ ᱦᱤᱨᱳᱭᱤᱱ ᱠᱚ ᱠᱟᱹᱢᱤ ᱦᱚᱪᱚ ᱠᱟᱜ ᱠᱤᱱᱟ᱾ ᱥᱳ ᱱᱤᱨᱢᱚᱞᱟ ᱢᱩᱨᱢᱩ ᱟᱨ ᱱᱤᱥᱟ ᱥᱚᱨᱮᱱ, ᱥᱚᱨᱢᱤᱞᱟ ᱥᱚᱨᱮᱱ, ᱱᱩᱠᱩ ᱯᱮᱭᱟ ᱯᱩᱱᱭᱟᱹ ᱢᱤᱞᱟᱹᱣ ᱠᱟᱛᱮ ᱦᱤᱨᱳ ᱦᱤᱨᱳᱭᱤᱱ ᱠᱚ ᱠᱟᱹᱢᱤ ᱠᱮᱫᱟ᱾ ᱳᱠᱮ, ᱜᱟᱛᱮ ᱠᱚ, ᱱᱤᱭᱟᱹ ᱯᱚᱨᱮ ᱡᱟᱦᱟᱸᱭ ᱞᱤᱨᱤᱠᱥ ᱮᱱᱰ ᱥᱮᱨᱮᱧ ᱩᱱᱤ ᱠᱟᱱ ᱛᱟᱵᱚᱱᱟᱭ ᱜᱳᱵᱤᱱᱫ ᱢᱩᱨᱢᱩ ᱟᱨ ᱥᱮᱨᱮᱧ ᱠᱟᱜ ᱛᱟᱵᱚᱱᱟ ᱟᱠᱷᱤᱞ ᱢᱩᱨᱢᱩ ᱟᱨ ᱱᱤᱞᱢᱟ ᱢᱩᱨᱢᱩ ᱜᱮ᱾ ᱳᱠᱮ, ᱥᱳ ᱠᱳᱨᱤᱭᱳᱜᱨᱟᱯᱷᱟᱨ ᱰᱟᱱᱥ ᱱᱤᱝᱠᱟᱹ ᱥᱮ ᱚᱱᱠᱟ ᱦᱩᱭᱩᱜᱼᱟ᱾ ᱰᱟᱱᱥ ᱡᱟᱦᱟᱸᱭ ᱞᱟᱹᱭ ᱪᱮᱫ ᱠᱚ ᱩᱱᱤ ᱠᱚ ᱛᱟᱵᱚᱱᱟᱭ ᱡᱷᱟᱲᱠᱷᱚᱸᱰᱤ ᱵᱚᱭ, ᱢᱤᱫᱴᱮᱡ ᱭᱩᱴᱩᱵᱽ ᱪᱮᱱᱮᱞ ᱵᱟᱞᱟ ᱠᱟᱱ ᱛᱟᱵᱚᱱᱟ᱾ ᱳᱠᱮ, ᱥᱳ ᱱᱤᱭᱟᱹ ᱯᱚᱨᱮ ᱡᱟᱦᱟᱸᱭ ᱥᱮᱨᱮᱧ ᱥᱮ ᱵᱮᱱᱟᱣ ᱠᱟᱜ ᱛᱟᱵᱚᱱᱟ ᱩᱱᱤ ᱠᱚ ᱛᱟᱵᱚᱱᱟᱭ ᱜᱳᱵᱤᱱᱫ ᱢᱩᱨᱢᱩ ᱟᱨ ᱠᱮᱢᱨᱟ ᱠᱚᱣᱟᱜ ᱛᱟᱵᱚᱱᱟᱭ ᱦᱮᱢᱵᱨᱚᱢ ᱨᱟᱠᱮᱥ ᱟᱨ ᱰᱤᱨᱮᱠᱴᱚᱨ ᱠᱟᱜ ᱛᱟᱵᱚᱱᱟᱭ ᱦᱮᱢᱵᱨᱚᱢ ᱨᱟᱠᱮᱥ ᱜᱮ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱜ ᱞᱟᱭᱤᱠ ᱯᱮ, ᱵᱟᱝ ᱰᱤᱥᱞᱟᱭᱤᱠ ᱯᱮ, ᱦᱤᱡᱩᱜ ᱞᱮ ᱯᱞᱤᱡ ᱥᱟᱵᱥᱠᱨᱟᱭᱤᱵ ᱱᱤᱭᱟᱹ ᱠᱞᱤᱯ ᱨᱮ ᱚᱱᱞᱤ ᱪᱮᱱᱮᱞ ᱯᱮ ᱧᱟᱢᱟ᱾ Okay, thank you so much.